ᱠᱷᱮᱨᱣᱟᱞ ᱠᱚᱣᱟᱜ ᱥᱩᱯᱨᱤᱢ ᱠᱳᱨᱴ ᱫᱚ ᱚᱠᱟ ᱠᱟᱱᱟ? ᱚᱯᱥᱮᱱ ᱮ ᱨᱮ ᱢᱮᱱᱟᱜᱼᱟ ᱞᱚᱵᱤᱨ ᱫᱚᱨᱵᱟᱨ, ᱵᱤ ᱨᱮ ᱢᱮᱱᱟᱜᱼᱟ ᱟᱛᱳ ᱫᱚᱨᱵᱟᱨ, ᱥᱤ ᱨᱮ ᱢᱮᱱᱟᱜᱼᱟ ᱜᱷᱟᱴ ᱫᱚᱨᱵᱟᱨ, ᱰᱤ ᱨᱮ ᱢᱮᱱᱟᱜᱼᱟ ᱚᱠᱟ ᱜᱮ ᱵᱟᱝ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱮ, ᱞᱚᱵᱤᱨ ᱫᱚᱨᱵᱟᱨ᱾ 2 ᱱᱚᱢᱵᱚᱨ, ᱟᱛᱳ ᱨᱮᱱ ᱠᱷᱟᱢ ᱠᱷᱩᱱᱴᱤ ᱫᱚᱭ ᱚᱠᱚᱭ ᱠᱟᱱᱟ? ᱚᱯᱥᱮᱱ ᱮ ᱨᱮ ᱢᱮᱱᱟᱜᱼᱟ ᱯᱟᱨᱜᱟᱱᱟ, ᱵᱤ ᱨᱮ ᱢᱮᱱᱟᱜᱼᱟ ᱢᱟᱹᱡᱷᱤ, ᱥᱤ ᱨᱮ ᱢᱮᱱᱟᱜᱼᱟ ᱜᱚᱰᱮᱛ, ᱰᱤ ᱨᱮ ᱢᱮᱱᱟᱜᱼᱟ ᱱᱟᱭᱠᱮ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱵᱤ, ᱢᱟᱹᱡᱷᱤ᱾ 3 ᱱᱚᱢᱵᱚᱨ, ᱟᱛᱳ ᱠᱩᱲᱤ ᱠᱚᱨᱮᱱ ᱜᱩᱯᱤᱭᱤᱡ ᱫᱚᱭ ᱚᱠᱚᱭ ᱠᱟᱱᱟ? ᱚᱯᱥᱮᱱ ᱮ ᱨᱮ ᱢᱮᱱᱟᱜᱼᱟ ᱢᱟᱹᱡᱷᱤ, ᱵᱤ ᱨᱮ ᱢᱮᱱᱟᱜᱼᱟ ᱯᱟᱨᱟᱱᱤᱠ, ᱥᱤ ᱨᱮ ᱢᱮᱱᱟᱜᱼᱟ ᱱᱟᱭᱠᱮ, ᱰᱤ ᱨᱮ ᱢᱮᱱᱟᱜᱼᱟ ᱡᱚᱜᱽ ᱢᱟᱹᱡᱷᱤ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱰᱤ, ᱡᱚᱜᱽ ᱢᱟᱹᱡᱷᱤ᱾ 4 ᱱᱚᱢᱵᱚᱨ, ᱢᱟᱹᱡᱷᱤ ᱨᱮᱱ ᱜᱚᱲᱚᱭᱤᱡ ᱫᱚᱭ ᱚᱠᱚᱭ ᱠᱟᱱᱟ? ᱚᱯᱥᱮᱱ ᱮ ᱨᱮ ᱢᱮᱱᱟᱜᱼᱟ ᱜᱚᱰᱮᱛ, ᱵᱤ ᱨᱮ ᱢᱮᱱᱟᱜᱼᱟ ᱡᱚᱜᱽ ᱢᱟᱹᱡᱷᱤ, ᱥᱤ ᱨᱮ ᱢᱮᱱᱟᱜᱼᱟ ᱯᱟᱨᱟᱱᱤᱠ, ᱰᱤ ᱨᱮ ᱢᱮᱱᱟᱜᱼᱟ ᱚᱠᱟ ᱜᱮ ᱵᱟᱝ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱥᱤ, ᱯᱟᱨᱟᱱᱤᱠ᱾ 5 ᱱᱚᱢᱵᱚᱨ, ᱡᱚᱜᱽ ᱢᱟᱹᱡᱷᱤ ᱨᱮᱱ ᱜᱚᱲᱚᱭᱤᱡ ᱫᱚᱭ ᱚᱠᱚᱭ ᱠᱟᱱᱟ? ᱚᱯᱥᱮᱱ ᱮ ᱨᱮ ᱢᱮᱱᱟᱜᱼᱟ ᱠᱩᱰᱟᱹᱢ ᱱᱟᱭᱠᱮ, ᱵᱤ ᱨᱮ ᱢᱮᱱᱟᱜᱼᱟ ᱡᱚᱜᱽ ᱯᱟᱨᱟᱱᱤᱠ, ᱥᱤ ᱨᱮ ᱢᱮᱱᱟᱜᱼᱟ ᱱᱟᱭᱠᱮ, ᱰᱤ ᱨᱮ ᱢᱮᱱᱟᱜᱼᱟ ᱚᱠᱟ ᱜᱮ ᱵᱟᱝ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱵᱤ, ᱡᱚᱜᱽ ᱯᱟᱨᱟᱱᱤᱠ᱾ 6 ᱱᱚᱢᱵᱚᱨ, ᱢᱟᱹᱡᱷᱤ ᱦᱟᱲᱟᱢ ᱨᱮᱱ ᱯᱤᱭᱚᱱ ᱫᱚᱭ ᱚᱠᱚᱭ ᱠᱟᱱᱟ? ᱚᱯᱥᱮᱱ ᱮ ᱨᱮ ᱢᱮᱱᱟᱜᱼᱟ ᱡᱚᱜᱽ ᱢᱟᱹᱡᱷᱤ, ᱵᱤ ᱨᱮ ᱢᱮᱱᱟᱜᱼᱟ ᱱᱟᱭᱠᱮ, ᱥᱤ ᱨᱮ ᱢᱮᱱᱟᱜᱼᱟ ᱜᱚᱰᱮᱛ, ᱰᱤ ᱨᱮ ᱢᱮᱱᱟᱜᱼᱟ ᱯᱟᱨᱟᱱᱤᱠ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱥᱤ, ᱜᱚᱰᱮᱛ᱾ 7 ᱱᱚᱢᱵᱚᱨ, ᱱᱟᱭᱠᱮ ᱫᱚ ᱥᱮᱵᱟ ᱫᱮᱵᱟ ᱪᱟᱞᱟᱣ ᱨᱮ ᱚᱠᱚᱭ ᱜᱚᱲᱚᱣᱟᱭ ᱠᱟᱱᱟ? ᱚᱯᱥᱮᱱ ᱮ ᱨᱮ ᱢᱮᱱᱟᱜᱼᱟ ᱡᱚᱜᱽ ᱢᱟᱹᱡᱷᱤ, ᱵᱤ ᱨᱮ ᱢᱮᱱᱟᱜᱼᱟ ᱠᱩᱰᱟᱹᱢ ᱱᱟᱭᱠᱮ, ᱥᱤ ᱨᱮ ᱢᱮᱱᱟᱜᱼᱟ ᱯᱟᱨᱟᱱᱤᱠ, ᱰᱤ ᱨᱮ ᱢᱮᱱᱟᱜᱼᱟ ᱚᱠᱟ ᱜᱮ ᱵᱟᱝ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱵᱤ, ᱠᱩᱰᱟᱹᱢ ᱱᱟᱭᱠᱮ᱾ 8 ᱱᱚᱢᱵᱚᱨ, ᱟᱛᱳ ᱨᱮᱱᱟᱜ ᱡᱚᱛᱚ ᱢᱟᱹᱞᱤ ᱢᱟᱢᱞᱟ ᱚᱠᱚᱭ ᱧᱮᱞ ᱥᱟᱢᱴᱟᱣᱟ? ᱚᱯᱥᱮᱱ ᱮ ᱨᱮ ᱢᱮᱱᱟᱜᱼᱟ ᱢᱟᱹᱡᱷᱤ, ᱵᱤ ᱨᱮ ᱢᱮᱱᱟᱜᱼᱟ ᱜᱚᱰᱮᱛ, ᱥᱤ ᱨᱮ ᱢᱮᱱᱟᱜᱼᱟ ᱯᱟᱨᱟᱱᱤᱠ, ᱰᱤ ᱨᱮ ᱢᱮᱱᱟᱜᱼᱟ ᱯᱟᱨᱜᱟᱱᱟ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱮ, ᱢᱟᱹᱡᱷᱤ᱾ 9 ᱱᱚᱢᱵᱚᱨ, ᱦᱚᱲ ᱦᱚᱯᱚᱱᱟᱜ ᱵᱟᱯᱞᱟ ᱵᱤᱦᱟᱹ ᱨᱮ ᱚᱠᱚᱭᱴᱟᱝ ᱥᱟᱱᱟᱢ ᱴᱷᱮᱱ ᱦᱟᱹᱡᱤᱨ ᱛᱟᱦᱮᱱ ᱟᱹᱰᱤ ᱞᱟᱹᱠᱛᱤ ᱜᱮᱭᱟ? ᱚᱯᱥᱮᱱ ᱮ ᱨᱮ ᱢᱮᱱᱟᱜᱼᱟ ᱢᱟᱹᱡᱷᱤ, ᱵᱤ ᱨᱮ ᱢᱮᱱᱟᱜᱼᱟ ᱡᱚᱜᱽ ᱢᱟᱹᱡᱷᱤ, ᱥᱤ ᱨᱮ ᱢᱮᱱᱟᱜᱼᱟ ᱯᱟᱨᱟᱱᱤᱠ, ᱰᱤ ᱨᱮ ᱢᱮᱱᱟᱜᱼᱟ ᱜᱚᱰᱮᱛ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱵᱤ, ᱡᱚᱜᱽ ᱢᱟᱹᱡᱷᱤ᱾ 10 ᱱᱚᱢᱵᱚᱨ, ᱥᱟᱱᱛᱟᱞ ᱥᱟᱶᱛᱟ ᱨᱮ ᱚᱠᱚᱭᱴᱟᱝ ᱢᱤᱰᱤᱭᱟ ᱞᱮᱠᱟᱭ ᱠᱟᱹᱢᱤᱭᱟ? ᱚᱯᱥᱮᱱ ᱮ ᱨᱮ ᱢᱮᱱᱟᱜᱼᱟ ᱜᱚᱰᱮᱛ, ᱵᱤ ᱨᱮ ᱢᱮᱱᱟᱜᱼᱟ ᱯᱟᱨᱟᱱᱤᱠ, ᱥᱤ ᱨᱮ ᱢᱮᱱᱟᱜᱼᱟ ᱡᱚᱜᱽ ᱢᱟᱹᱡᱷᱤ, ᱰᱤ ᱨᱮ ᱢᱮᱱᱟᱜᱼᱟ ᱚᱠᱟ ᱜᱮ ᱵᱟᱝ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱮ, ᱜᱚᱰᱮᱛ᱾